Oh no! Oh no! ᱦᱟᱹᱨ ᱯᱮ᱾ ᱱᱩᱠᱩ ᱰᱟᱝᱨᱤ᱾ ᱦᱟᱹᱨ ᱯᱮ᱾ ᱢᱟᱥᱮ᱾ ᱫᱟᱜ ᱯᱮ ᱧᱩ ᱠᱮᱜᱼᱟ, ᱨᱟᱠᱟᱵ ᱩᱛᱟᱹᱨᱟᱯᱮ᱾ ᱟᱠᱚ ᱫᱚ ᱵᱟᱝᱟ᱾ ᱧᱩᱭᱮᱫ ᱜᱮᱭᱟ ᱠᱚ ᱚᱸᱰᱮ ᱜᱮ᱾ ᱪᱮᱫ ᱠᱚ ᱪᱤᱠᱟᱹᱭᱮᱫᱼᱟ ᱱᱩᱠᱩ ᱰᱟᱹᱝᱨᱤ ᱫᱚ ᱢᱟᱥᱮ? ᱟᱠᱚᱣᱟᱜ ᱡᱟᱭᱜᱟ ᱞᱮᱠᱟ ᱠᱚ ᱵᱩᱡᱷᱟᱹᱣ ᱠᱟᱜᱼᱟ ᱥᱮ ᱪᱮᱫ? ᱧᱩᱭᱟᱯᱮ, ᱥᱤᱫᱷᱟᱹ ᱚᱲᱟᱜ ᱯᱮ ᱪᱟᱞᱟᱜᱼᱟ᱾ ᱵᱟᱝᱟ, ᱦᱟᱱᱮ ᱟᱨᱦᱚᱸ ᱠᱚ ᱧᱩᱭᱮᱫ ᱜᱮ ᱛᱟᱞᱟᱝ᱾ ᱚᱠᱟ ᱠᱚᱥᱮᱱ ᱠᱚ ᱫᱟᱹᱲ ᱠᱮᱜᱼᱟ᱾ ᱦᱤᱨ ᱯᱮ, ᱦᱤᱨ! ᱪᱮᱫ ᱮᱢ ᱢᱮᱛᱟ ᱠᱚᱣᱟ ᱱᱩᱠᱩ ᱰᱟᱹᱝᱨᱤ ᱫᱚ ᱢᱟᱥᱮ? ᱱᱩᱭ ᱠᱩᱢᱟᱹᱝ ᱫᱚ ᱪᱮᱫ ᱠᱷᱟᱹᱛᱤᱨ ᱫᱟᱜ ᱫᱚᱭ ᱫᱟᱞᱮᱜᱼᱟ? ᱪᱮᱫ ᱮ ᱪᱤᱠᱟᱹᱭᱮᱜᱼᱟ ᱚᱸᱰᱮ ᱫᱚ? ᱦᱟᱯᱮ, ᱪᱟᱞᱟᱣ ᱞᱮᱱ ᱜᱤᱧ ᱥᱮ, ᱯᱟᱪᱮ ᱯᱩᱭᱥᱟᱹ ᱠᱚ ᱧᱩᱨ ᱟᱠᱟᱫ ᱛᱟᱭ ᱛᱮ ᱯᱟᱱᱛᱮᱭᱮᱜᱼᱟ᱾ ᱦᱟᱯᱮ, ᱪᱟᱞᱟᱣ ᱞᱮᱱ ᱯᱚᱨᱮ ᱵᱟᱰᱟᱭᱚᱜᱼᱟ᱾ ᱞᱮᱴᱠᱟ ᱠᱩᱢᱟᱹᱝ? ᱦᱮᱸ? ᱱᱚᱰᱮ ᱫᱚ ᱪᱤᱞᱤᱢ ᱫᱟᱞᱮᱫ ᱠᱚᱣᱟ? ᱪᱤᱞᱤᱧ ᱫᱟᱞᱮᱫ ᱠᱚᱣᱟ ᱵᱟ? ᱦᱳᱭ, ᱦᱳᱭ᱾ ᱧᱮᱞᱛᱮ ᱦᱟᱦᱟᱲᱟ ᱜᱮᱢ ᱵᱩᱡᱷᱟᱹᱣ ᱠᱟᱜᱼᱟ ᱠᱩᱢᱟᱹᱝ᱾ ᱟᱨ ᱵᱟ ᱪᱮᱛᱟ? ᱪᱮᱞᱮ, ᱪᱮᱞᱮᱧ ᱴᱷᱤᱠᱟᱹ ᱩᱛᱟᱹᱨ ᱠᱮᱫ᱾ ᱠᱩᱢᱟᱹᱝ᱾ ᱦᱮᱸ᱾ ᱟᱪᱪᱷᱟ, ᱯᱩᱭᱥᱟᱹ ᱠᱚᱢ ᱧᱩᱨ ᱠᱟᱜᱼᱟ? ᱯᱩᱭᱥᱟᱹ? ᱦᱳᱭ᱾ ᱯᱩᱭᱥᱟᱹ ᱡᱩᱫᱤᱧ ᱧᱩᱨ ᱠᱮᱭᱟ᱾ ᱵᱟᱝᱟ, ᱵᱟᱝᱟ, ᱯᱩᱭᱥᱟᱹ ᱡᱩᱫᱤᱧ ᱧᱩᱨ ᱠᱮᱭᱟ᱾ ᱦᱮᱸ? ᱱᱚᱝᱠᱟ ᱫᱟᱞ ᱛᱮᱫᱚ ᱪᱮᱫ ᱚᱱᱟ ᱫᱚ ᱯᱷᱟᱱᱴᱤᱞ ᱨᱟᱠᱟᱵ ᱠᱚᱜᱼᱟ? ᱤᱱᱟᱹ ᱛᱟᱭᱚᱢ ᱱᱚᱝᱠᱟ, ᱱᱚᱝᱠᱟᱧ ᱠᱮᱪ ᱠᱮᱭᱟ᱾ ᱟᱨ ᱛᱚᱵᱮ? ᱟᱨ ᱛᱚᱵᱮ ᱪᱮᱫ? ᱦᱮᱸ? ᱫᱟᱞ ᱠᱷᱚᱱ ᱵᱟᱢ ᱴᱷᱤᱠᱟᱹᱭᱟ? ᱦᱮᱸ? ᱫᱟᱞ ᱫᱚ ᱚᱠᱟᱨᱮ ᱦᱩᱭᱩᱜᱼᱟ? ᱫᱟᱞ ᱚᱠᱟᱨᱮ ᱦᱩᱭᱩᱜᱼᱟ? ᱫᱟᱞ ᱚᱠᱟᱨᱮ ᱦᱩᱭᱩᱜᱼᱟ? ᱢᱤᱫᱴᱮᱱ ᱚᱲᱟᱜ ᱨᱮ ᱵᱟᱨ ᱦᱚᱲ ᱠᱤᱱ ᱛᱟᱯᱟᱢᱟ᱾ ᱪᱮᱫ ᱠᱷᱟᱹᱛᱤᱨ ᱠᱤᱱ ᱛᱟᱯᱟᱢᱟ? ᱯᱩᱭᱥᱟᱹ ᱠᱷᱟᱹᱛᱤᱨ᱾ ᱠᱟᱛᱷᱟ ᱜᱮ ᱵᱟᱭ ᱵᱩᱡᱷᱟᱹᱣ᱾ ᱯᱩᱭᱥᱟᱹ ᱠᱷᱟᱹᱛᱤᱨ ᱢᱟᱠᱤᱱ ᱛᱟᱯᱟᱢ ᱜᱮ᱾ ᱢᱟᱱᱮ ᱪᱮᱫ ᱠᱷᱟᱹᱛᱤᱨ ᱦᱟᱸᱜ? ᱨᱟᱹᱜᱤ ᱛᱮ᱾ ᱨᱟᱹᱜᱤ ᱛᱮ, ᱟᱪᱪᱷᱟ, ᱚᱱᱮ ᱚᱱᱟ ᱠᱟᱛᱷᱟ ᱜᱮ᱾ ᱨᱟᱹᱜᱤ ᱛᱮᱠᱚ ᱛᱟᱯᱟᱢᱟ ᱦᱚᱲ ᱫᱚ᱾ ᱟᱪᱪᱷᱟ᱾ ᱨᱟᱹᱥᱠᱟᱹ ᱛᱮᱫᱚ ᱵᱟᱠᱚ ᱛᱟᱯᱟᱢᱟ᱾ ᱦᱮᱸ᱾ ᱞᱟᱸᱫᱟ ᱞᱟᱸᱫᱟ ᱛᱮᱦᱚᱸ ᱵᱟᱠᱚ ᱛᱟᱯᱟᱢᱟ᱾ ᱦᱮᱸ, ᱨᱟᱹᱜᱤ ᱛᱮ᱾ ᱚᱱᱠᱟ ᱪᱮᱫ ᱛᱟᱨ ᱨᱟᱹᱜᱤᱧ ᱵᱩᱡᱷᱟᱹᱣ ᱠᱟᱜᱼᱟ᱾ ᱦᱮᱸ᱾ ᱪᱮᱫ ᱛᱟᱨ ᱨᱟᱹᱜᱤᱧ ᱵᱩᱡᱷᱟᱹᱣ ᱠᱟᱜᱼᱟ ᱡᱮ ᱱᱚᱰᱮ ᱦᱟᱸᱜ ᱫᱟᱜ ᱤᱧ ᱫᱟᱞᱮᱜᱼᱟ᱾ ᱚᱱᱠᱟ ᱫᱚ ᱠᱩᱢᱟᱹᱝ ᱪᱮᱫ ᱮᱢ ᱨᱟᱹᱜᱤ ᱢᱟ ᱠᱩᱢᱟᱹᱝ, ᱟᱢ ᱜᱮ ᱞᱟᱹᱭ ᱢᱮ, ᱢᱟ᱾ ᱤᱧ ᱫᱚ ᱵᱟᱲᱮ ᱪᱤᱠᱟᱹᱧ ᱞᱟᱹᱭ ᱫᱟᱲᱮᱭᱟᱜᱼᱟ ᱠᱩᱢᱟᱹᱝ? ᱛᱚᱵᱮ ᱟᱢ ᱜᱮ ᱞᱟᱹᱭ ᱢᱮᱥᱮ᱾ ᱤᱧᱤᱧ ᱞᱟᱹᱭᱟ? ᱦᱮᱸ? ᱦᱮᱸ? ᱦᱮᱸ᱾ ᱛᱚᱵᱮ ᱢᱟᱱᱮ ᱫᱟᱜ ᱫᱟᱞ ᱴᱷᱮᱱᱟᱜ ᱤᱧ ᱞᱟᱹᱭᱟ ᱢᱟᱥᱮ ᱢᱟᱲᱟᱝ ᱧᱚᱜ ᱠᱷᱚᱱᱤᱧ ᱞᱟᱹᱭᱟ? ᱫᱟᱜ ᱫᱟᱞ ᱴᱷᱮᱱᱟᱜ ᱞᱟᱹᱭ ᱢᱮ᱾ ᱫᱟᱜ ᱫᱟᱞ ᱴᱷᱮᱱ, ᱦᱮᱸ? ᱫᱟᱜ ᱤᱧ ᱫᱟᱞᱮ᱾ ᱢᱟ, ᱵᱩᱡᱷᱟᱹᱣ ᱢᱮ᱾ ᱪᱮᱫ ᱦᱚᱸ ᱵᱟᱝ ᱵᱩᱡᱷᱟᱹᱣ ᱪᱮᱫ ᱵᱟᱢ ᱵᱩᱡᱷᱟᱹᱣ ᱫᱟᱲᱮᱭᱟᱜᱼᱟ? ᱟᱢ ᱢᱟ ᱥᱚᱨᱴᱠᱟᱴ ᱛᱮ ᱟᱸᱡᱚᱢ ᱥᱟᱱᱟᱭᱮᱫ ᱢᱮ᱾ ᱫᱟᱜ ᱫᱟᱞ ᱴᱷᱮᱱᱟᱜ ᱞᱟᱹᱭ, ᱫᱟᱜ ᱤᱧ ᱫᱟᱞᱮᱜᱼᱟ, ᱪᱟᱵᱟᱭᱮᱱᱟ᱾ ᱟᱸᱡᱚᱢ ᱢᱮ᱾ ᱦᱮᱸ᱾ ᱰᱟᱹᱝᱨᱤ ᱠᱚᱠᱚ ᱫᱟᱹᱲᱮᱫ ᱛᱤᱧᱟ ᱥᱮ, ᱚᱱᱟᱛᱤᱧ ᱞᱟᱹᱭᱟ ᱥᱚᱨᱴ ᱛᱤᱧ ᱟᱸᱡᱚᱢ᱾ ᱞᱚᱜᱚᱱᱚᱜ ᱠᱟᱱᱟ᱾ ᱦᱳᱭ᱾ ᱟᱨ ᱠᱟᱹᱡ ᱦᱟᱱᱛᱮ ᱧᱚᱜ ᱠᱷᱚᱱᱤᱧ ᱞᱟᱹᱭᱟᱢ ᱠᱟᱱᱟ᱾ ᱦᱮᱸ, ᱦᱮᱸ? ᱦᱮᱸ᱾ ᱜᱟᱰᱟ ᱫᱷᱟᱨᱮᱧ ᱦᱮᱡ ᱮᱱᱟ, ᱫᱟᱜ ᱤᱧ ᱫᱟᱞ ᱠᱮᱫᱟ᱾ ᱪᱮᱫ ᱵᱟᱢ ᱵᱩᱡᱷᱟᱹᱣ ᱞᱮᱫᱼᱟ ᱥᱮ? ᱵᱟᱝᱟ, ᱠᱩᱢᱟᱹᱝ, ᱠᱷᱟᱹᱞᱤ ᱟᱢ ᱢᱟ ᱚᱠᱟ ᱞᱮᱠᱟ ᱛᱟᱢ ᱞᱟᱹᱭ᱾ ᱵᱟᱢ ᱵᱩᱡᱷᱟᱹᱣ ᱫᱟᱲᱮᱭᱟᱜᱼᱟ? ᱢᱟᱲᱟᱝ ᱧᱚᱜ ᱠᱷᱚᱱ ᱞᱟᱹᱭ ᱢᱮ᱾ ᱚᱱᱟ ᱢᱟᱲᱟᱝ ᱫᱚ ᱵᱟᱝᱟ, ᱯᱩᱨᱟᱹ ᱢᱟᱲᱟᱝ ᱠᱷᱚᱱᱤᱧ ᱞᱟᱹᱭᱟᱢ ᱠᱟᱱᱟ᱾ ᱯᱩᱨᱟᱹ ᱢᱟᱲᱟᱝ ᱠᱷᱚᱱ? ᱯᱩᱨᱟᱹ ᱢᱟᱲᱟᱝ ᱠᱷᱚᱱ, ᱦᱮᱸ᱾ ᱞᱟᱹᱭ ᱢᱮ, ᱦᱮᱸ᱾ ᱞᱟᱹᱭᱟᱹᱧ, ᱦᱮᱸ? ᱦᱮᱸ᱾ ᱧᱮᱞ ᱢᱮ ᱠᱩᱢᱟᱹᱝ, ᱦᱮᱸ? ᱦᱚᱞᱟᱱᱚᱜ᱾ ᱦᱚᱞᱟ, ᱦᱮᱸ᱾ ᱦᱚᱞᱟᱱᱚᱜ᱾ ᱦᱮᱸ᱾ ᱱᱚᱲᱜᱚᱡᱟ ᱦᱟᱴ᱾ ᱦᱮᱸ᱾ ᱵᱩᱫᱷᱵᱟᱨ᱾ ᱪᱟᱞᱟᱣ ᱞᱮᱱᱟ? ᱪᱟᱞᱟᱣ ᱞᱮᱱᱟᱹᱧ᱾ ᱟᱪᱪᱷᱟ, ᱡᱤᱞ ᱟᱹᱠᱷᱨᱤᱧ? ᱡᱤᱞ, ᱡᱤᱞ᱾ ᱡᱤᱞ ᱠᱤᱨᱤᱧ? ᱡᱤᱞ ᱠᱤᱨᱤᱧ᱾ ᱡᱤᱞ ᱠᱤᱨᱤᱧ, ᱴᱷᱤᱠᱮᱢ ᱞᱟᱹᱭ ᱠᱮᱜᱼᱟ᱾ ᱡᱤᱞᱤᱧ ᱟᱹᱜᱩ ᱠᱮᱜᱼᱟ ᱠᱩᱢᱟᱹᱝ᱾ ᱦᱮᱸ, ᱛᱟᱨᱯᱚᱨᱮ ᱥᱮᱛᱟ ᱟᱹᱛᱠᱤᱨ ᱠᱮᱫ ᱠᱚᱣᱟ᱾ ᱥᱮᱛᱟ ᱞᱟᱹᱭ ᱦᱚᱪᱚᱧ ᱢᱮ, ᱦᱮᱸ᱾ ᱦᱮᱸ᱾ ᱡᱤᱞᱤᱧ ᱟᱹᱜᱩ ᱠᱮᱜᱼᱟ, ᱦᱮᱸ᱾ ᱦᱮᱸ᱾ ᱚᱲᱟᱜ ᱤᱧ ᱥᱮᱴᱮᱨ ᱠᱮᱜᱼᱟ᱾ ᱥᱮᱴᱮᱨ ᱠᱮᱜᱼᱟᱢ? ᱛᱚᱵᱮ ᱯᱩᱥᱤ ᱟᱹᱛᱠᱤᱨ ᱠᱟᱜ ᱠᱚᱣᱟ᱾ ᱪᱮᱫ ᱤᱧ ᱪᱤᱠᱟᱹ ᱠᱮᱜᱼᱟ, ᱞᱟᱹᱭ ᱟᱸᱡᱚᱢ ᱢᱮ ᱢᱟᱲᱟᱝ᱾ ᱟᱪᱪᱷᱟ, ᱟᱪᱪᱷᱟ, ᱢᱟ, ᱢᱟ, ᱞᱟᱹᱭ ᱢᱮ᱾ ᱥᱮᱛᱟ ᱯᱩᱥᱤ ᱪᱤᱞᱤ ᱦᱚᱸ ᱵᱟᱠᱚ ᱟᱹᱛᱠᱤᱨ ᱠᱟᱜᱼᱟ, ᱦᱮᱸ᱾ ᱛᱟᱯᱚᱨᱮ ᱩᱛᱩ ᱠᱚ ᱫᱟᱠᱟ ᱠᱚ ᱪᱚᱸᱫᱟ ᱤᱥᱤᱱ ᱠᱟᱛᱮᱫ, ᱦᱮᱸ, ᱡᱚᱢ ᱦᱚᱧ ᱡᱚᱢ ᱠᱮᱜᱼᱟ᱾ ᱡᱚᱢ ᱠᱮᱜᱼᱟᱢ? ᱡᱚᱢ ᱠᱮᱜᱼᱟᱹᱧ, ᱜᱤᱛᱤᱡ ᱦᱚᱧ ᱜᱤᱛᱤᱡ ᱮᱱᱟ᱾ ᱞᱟᱡ ᱠᱷᱟᱨᱟᱯ ᱮᱱ ᱛᱟᱢᱟ, ᱴᱟᱺᱰᱤ ᱡᱚᱢ ᱪᱟᱞᱟᱣ ᱮᱱᱟ᱾ ᱟᱫᱚ? ᱠᱷᱟᱹᱞᱤ ᱟᱢ ᱢᱟ ᱟᱛᱨᱟ ᱨᱮᱜᱮᱢ ᱟᱴᱠᱟᱭᱤᱧ ᱠᱟᱱᱟ᱾ ᱟᱫᱚ ᱞᱟᱹᱭ ᱢᱮ᱾ ᱴᱟᱺᱰᱤ ᱡᱚᱝ ᱦᱚᱸ ᱵᱟᱹᱧ ᱥᱮᱱ ᱟᱠᱟᱱᱟ, ᱦᱮᱸ᱾ ᱟᱫᱚ? ᱡᱚᱢ ᱠᱟᱛᱮ ᱤᱧ ᱜᱤᱛᱤᱡ ᱮᱱᱟ᱾ ᱛᱚᱵᱮ ᱠᱩᱠᱢᱩ ᱛᱮ ᱟᱨᱦᱚᱸᱢ ᱪᱤᱰᱤᱨ ᱠᱮᱜᱼᱟ᱾ ᱵᱟᱝᱟ᱾ ᱠᱷᱟᱹᱞᱤ ᱠᱩᱠᱢᱩ ᱠᱟᱛᱷᱟᱭ ᱞᱟᱹᱭᱟ, ᱠᱩᱠᱢᱩ ᱫᱚ ᱵᱟᱝᱟ, ᱦᱮᱸ᱾ ᱡᱚᱢ ᱠᱮᱫ ᱛᱤᱧ ᱜᱤᱛᱤᱡ ᱮᱱᱟᱹᱧ, ᱥᱮᱛᱟᱜ ᱮᱱᱟ᱾ ᱥᱮᱛᱟᱜ ᱮᱱᱟ? ᱛᱟᱯᱚᱨᱮ? ᱮᱵᱷᱮᱱ ᱱᱟᱹᱧ᱾ ᱚ ᱦᱚᱸ᱾ ᱮᱵᱷᱮᱱ ᱮᱱᱟᱢ ᱵᱟᱝ? ᱦᱳᱭ᱾ ᱛᱟᱯᱚᱨᱮ ᱡᱤᱞ ᱩᱛᱩᱢ ᱧᱮᱞ ᱠᱮᱜᱼᱟ? ᱵᱟᱝᱟ᱾ ᱚ, ᱧᱤᱫᱟᱹ ᱨᱮᱯᱮ ᱡᱚᱢ ᱪᱟᱵᱟ ᱟᱠᱟᱫᱟ? ᱧᱤᱫᱟᱹ ᱨᱮ ᱡᱚᱢ ᱪᱟᱵᱟ ᱟᱠᱟᱱᱟ, ᱦᱮᱸ᱾ ᱟᱪᱪᱷᱟ᱾ ᱮᱵᱷᱮᱱ ᱛᱟᱭᱚᱢ ᱵᱤᱨ ᱥᱮᱱᱤᱧ ᱥᱮᱱ ᱮᱱᱟ᱾ ᱵᱤᱨ ᱥᱮᱱ? ᱢᱮᱨᱚᱢ ᱵᱟᱠᱷᱨᱟ ᱯᱟᱞᱦᱟ ᱟᱹᱜᱩ᱾ ᱛᱟᱹᱨᱩᱵ ᱮ ᱧᱟᱢ ᱠᱟᱜ ᱢᱮᱭᱟ? ᱤᱱᱟᱹ ᱯᱚᱨᱮᱢ ᱫᱟᱹᱲ ᱠᱟᱜᱼᱟ᱾ ᱟᱢᱟᱜ ᱨᱚᱲ ᱟᱸᱡᱚᱢ ᱛᱤᱧ ᱵᱚᱛᱚᱨᱚᱜ ᱠᱟᱱᱟ, ᱛᱟᱹᱨᱩᱵ ᱠᱚᱫᱚ ᱵᱟᱠᱚ ᱧᱟᱢ ᱠᱟᱫᱤᱧᱟ᱾ ᱟᱫᱚ? ᱪᱮᱫ ᱪᱤᱠᱟᱹᱭᱮᱱᱟ ᱟᱸᱡᱚᱢ ᱢᱮ᱾ ᱦᱮᱸ, ᱦᱮᱸ᱾ ᱵᱤᱨ ᱠᱷᱚᱱ ᱫᱚᱧ ᱨᱩᱣᱟᱹᱲ ᱦᱮᱡ ᱮᱱᱟ᱾ ᱨᱩᱣᱟᱹᱲ ᱮᱱᱟᱢ? ᱨᱩᱣᱟᱹᱲ ᱦᱮᱡ ᱛᱟᱭᱚᱢ, ᱦᱮᱸ, ᱵᱟᱞᱵᱟᱞᱟᱣ ᱧᱚᱜ ᱞᱮᱱᱟᱹᱧ᱾ ᱦᱮᱸ, ᱦᱮᱸ᱾ ᱚᱱᱟ ᱠᱷᱟᱹᱛᱤᱨ ᱩᱢᱩᱜ ᱤᱧ ᱦᱮᱡ ᱮᱱᱟ᱾ ᱩᱢᱩᱜ? ᱜᱟᱰᱟ ᱛᱮ᱾ ᱛᱚᱵᱮ ᱥᱟᱵᱚᱱ ᱵᱟᱢ ᱟᱹᱜᱩ ᱠᱟᱜᱼᱟ? ᱛᱮᱢᱟᱝ ᱟᱢ ᱢᱟ ᱦᱟᱱᱟ ᱵᱟᱢ ᱟᱹᱜᱩ ᱠᱟᱜᱼᱟ, ᱛᱟᱹᱨᱩᱵ ᱮ ᱧᱟᱢ ᱠᱮᱫ ᱢᱮᱭᱟ, ᱡᱤᱞ ᱜᱩᱲᱫᱟᱹᱭᱮᱱᱟ, ᱥᱮᱛᱟᱭ ᱡᱚᱢ ᱠᱮᱜᱼᱟᱭ, ᱯᱩᱥᱤ ᱜᱟᱹᱥᱤᱡ ᱠᱮᱜᱼᱟᱭ, ᱪᱮᱫ ᱠᱚᱛᱟᱨᱮᱢ ᱞᱟᱹᱭᱮᱜᱼᱟ ᱟᱢ ᱢᱟ? ᱮ ᱠᱩᱢᱟᱹᱝ, ᱦᱮᱸ? ᱟᱫᱚ ᱟᱢ ᱵᱮᱥ ᱞᱮᱠᱟᱢ ᱞᱟᱹᱭᱟᱹᱧᱟ, ᱛᱚᱵᱮ ᱛᱚ ᱤᱧ ᱫᱚ ᱵᱮᱥ ᱞᱮᱠᱟᱧ ᱟᱸᱡᱚᱢᱟ᱾ ᱟᱪᱪᱷᱟ, ᱟᱪᱪᱷᱟ, ᱦᱳᱭ, ᱴᱷᱤᱠ ᱜᱮᱭᱟ, ᱴᱷᱤᱠ ᱜᱮᱭᱟ᱾ ᱦᱮᱸ, ᱜᱟᱰᱟᱧ ᱦᱮᱡ ᱮᱱᱟ, ᱥᱟᱵᱚᱱ ᱦᱚᱧ ᱟᱹᱜᱩ ᱠᱟᱜᱼᱟ ᱩᱢᱩᱜ ᱵᱟᱠᱷᱨᱟ᱾ ᱟᱪᱪᱷᱟ᱾ ᱵᱟᱰᱟᱭ ᱜᱮᱭᱟᱢ, ᱥᱟᱭᱠᱮᱞ ᱠᱷᱚᱱᱤᱧ ᱵᱷᱤᱸᱫᱟᱹᱲ ᱞᱮᱱᱛᱮ ᱱᱚᱜᱼᱚ ᱱᱚᱣᱟ ᱯᱟᱹᱪᱷᱞᱟᱹ ᱥᱮᱫ ᱨᱮ ᱱᱟᱥᱮᱱᱟᱜ ᱤᱧ ᱜᱷᱟᱣ ᱟᱠᱟᱱᱟ᱾ ᱦᱳᱭ᱾ ᱱᱚᱜᱼᱚᱭ, ᱱᱚᱜᱼᱚᱭ᱾ ᱦᱮᱸ᱾ ᱧᱮᱞ ᱧᱟᱢᱮᱫ ᱟᱢ ᱥᱮ ᱟᱫᱚ ᱵᱟᱝ? ᱜᱮᱫ ᱪᱷᱟᱲᱟᱣ ᱦᱚᱴᱚ ᱠᱟᱜ ᱛᱟᱢ ᱛᱩᱯᱩᱱ᱾ ᱵᱟᱝᱟ, ᱵᱟᱝᱟ, ᱚᱱᱟ ᱫᱚ ᱠᱩᱢᱟᱹᱝ ᱵᱟᱝᱟ, ᱦᱮᱸ᱾ ᱟᱫᱚ? ᱛᱟᱯᱚᱨᱮ ᱦᱮᱡ ᱮᱱᱟ, ᱩᱢᱩᱜ ᱡᱚᱠᱷᱚᱱᱤᱧ ᱟᱬᱜᱚᱭᱮᱱᱟ ᱛᱩᱯᱩᱱ, ᱦᱮᱸ, ᱦᱮᱸ, ᱴᱷᱤᱠ ᱠᱤ ᱢᱤᱫ ᱫᱷᱟᱣ ᱤᱧ ᱩᱱᱩᱢ ᱜᱚᱫ ᱟᱠᱟᱱᱟ, ᱦᱮᱸ᱾ ᱵᱟᱨᱚ ᱵᱤᱫᱷᱩ ᱡᱚᱞ ᱪᱚᱴᱚ ᱧᱟᱢ ᱠᱮᱜ ᱤᱧ, ᱧᱟᱢ ᱟᱭᱩ ᱱᱟ᱾ ᱫᱟᱜ ᱵᱩᱰᱷᱤ ᱦᱟᱸᱜ ᱱᱟᱢ ᱪᱤᱠᱟᱹ? ᱟᱢ ᱫᱚ ᱵᱟᱝᱟ ᱠᱩᱢᱟᱹᱝ᱾ ᱟᱪᱪᱷᱟ, ᱟᱫᱚ? ᱩᱱᱤ ᱵᱮᱭᱤᱢᱟᱱ, ᱵᱮᱭᱤᱢᱟᱱᱤᱧ ᱨᱚᱦᱮᱫ ᱮ ᱠᱟᱱᱟ᱾ ᱵᱮᱭᱤᱢᱟᱱ? ᱪᱤᱞᱤ ᱫᱟᱜ? ᱫᱟᱜ ᱫᱚ ᱵᱟᱝᱟ᱾ ᱟᱫᱚ? ᱩᱱᱤ ᱫᱟᱜ ᱨᱮᱠᱚ ᱛᱟᱦᱮᱱ ᱫᱚ᱾ ᱫᱟᱜ ᱨᱮᱠᱚ ᱛᱟᱦᱮᱱ ᱛᱟᱭᱟᱱ? ᱠᱷᱟᱹᱞᱤ ᱵᱚᱛᱚᱨ ᱵᱚᱛᱚᱨ ᱠᱟᱛᱷᱟ ᱟᱸᱡᱚᱢ ᱛᱮ ᱤᱧ ᱢᱟᱧ ᱵᱚᱛᱚᱨ ᱪᱟᱵᱟᱜ ᱠᱟᱱᱟ, ᱛᱟᱭᱟᱱ ᱛᱟᱹᱨᱩᱵ ᱠᱚᱢ ᱞᱟᱹᱭᱮᱜᱼᱟ᱾ ᱛᱚᱵᱮ ᱪᱤᱞᱤ? ᱟᱸᱡᱚᱢ ᱢᱮ, ᱦᱮᱸ᱾ ᱱᱤᱡᱩ ᱫᱟᱜ ᱨᱮ, ᱦᱮᱸ, ᱡᱚᱵᱮ ᱞᱮᱱ ᱫᱩᱧ, ᱦᱮᱸ᱾ ᱤᱱᱟᱹ ᱚᱠᱛᱚ ᱨᱮ ᱩᱱᱤ ᱵᱟᱨᱚ ᱵᱤᱫᱟᱹ ᱵᱟᱹᱦᱛᱩᱨᱤᱭᱟᱹ ᱡᱟᱞᱪᱟᱴᱟ ᱢᱚᱨᱚᱱ ᱠᱷᱤᱭᱟᱹ ᱫᱚ ᱦᱮᱡ ᱠᱟᱛᱮ ᱤᱧᱟᱹᱜ ᱜᱷᱟᱣ ᱫᱚ ᱵᱟᱭ ᱜᱮᱨ ᱜᱚᱫ ᱠᱟᱜᱼᱟᱭ, ᱢᱟᱭᱟᱢ ᱢᱟ ᱞᱤᱸᱜᱤᱭᱮᱱᱟ ᱡᱟᱦᱟᱱᱟᱜ ᱛᱟᱦᱟᱱᱟᱜ ᱞᱮᱠᱟ᱾ ᱫᱟᱜ ᱛᱮᱢᱟ ᱞᱤᱸᱜᱤ ᱪᱟᱵᱟ, ᱟᱨᱟᱜ ᱪᱟᱵᱟᱭᱮᱱᱟ᱾ ᱟᱨᱟᱜ ᱪᱟᱵᱟᱭᱮᱱᱟ᱾ ᱟᱨᱟᱜ ᱪᱟᱵᱟᱭᱮᱱᱟ᱾ ᱱᱤᱢ ᱫᱟᱜ ᱟᱨᱟᱜ ᱪᱟᱵᱟᱭᱮᱱᱟ᱾ ᱟᱨᱟᱜ ᱪᱟᱵᱟᱭᱮᱱᱟ᱾ ᱩᱱᱤ ᱫᱚᱭ ᱦᱩᱭᱩᱜ ᱠᱟᱱᱟ ᱩᱱᱤ ᱦᱮᱸᱫᱮ ᱯᱩᱴᱷᱤ᱾ ᱮ ᱠᱩᱢᱟᱹᱝ᱾ ᱦᱮᱸ? ᱦᱮᱸᱫᱮ ᱯᱩᱴᱷᱤ? ᱦᱳᱭ᱾ ᱮ ᱠᱩᱢᱟᱹᱝ, ᱟᱢ ᱫᱚ ᱥᱟᱹᱨᱤᱜᱮ ᱚᱠᱟ ᱞᱮᱠᱟᱢ ᱨᱟᱹᱜᱤ ᱦᱚᱪᱚ ᱠᱤᱫᱤᱧᱟ, ᱚᱱᱟ ᱫᱚ ᱤᱧ ᱜᱤᱧ ᱵᱟᱰᱟᱭᱟ᱾ ᱨᱟᱹᱜᱤᱭᱮᱱᱟ? ᱰᱟᱹᱝᱨᱤ ᱡᱚᱛᱚ ᱠᱚ ᱫᱟᱹᱲ ᱪᱟᱵᱟ ᱠᱮᱫ ᱛᱤᱧᱟ, ᱟᱢ ᱫᱚ ᱱᱚᱣᱟ ᱠᱟᱛᱷᱟ ᱞᱟᱹᱭ ᱞᱟᱹᱜᱤᱫ ᱱᱩᱱᱟᱹᱜ ᱜᱷᱟᱹᱲᱤᱡ ᱮᱢ ᱛᱤᱸᱜᱩ ᱦᱚᱪᱚ ᱠᱟᱫᱤᱧᱟ? ᱱᱚᱣᱟ ᱫᱚ ᱪᱮᱫ ᱠᱷᱟᱨᱟᱯ ᱠᱟᱛᱷᱟ ᱠᱟᱱᱟ? ᱠᱷᱟᱨᱟᱯ ᱫᱚ ᱵᱟᱝᱟ᱾ ᱟᱫᱚ? ᱟᱢ ᱦᱮᱡ ᱮᱱᱟᱹᱧ, ᱤᱧ ᱠᱩᱞᱤ ᱠᱮᱫ ᱢᱮᱭᱟ, "ᱠᱩᱢᱟᱹᱝ, ᱪᱤᱞᱤᱢ ᱯᱟᱱᱛᱮᱭᱮᱫ ᱠᱚᱣᱟ? ᱦᱮᱸ᱾ ᱯᱩᱭᱥᱟᱹ ᱠᱚ ᱥᱮ ᱪᱮᱫ ᱠᱚ ᱟᱫ ᱟᱠᱟᱱ ᱛᱟᱢᱟ?" ᱦᱳᱭ᱾ ᱟᱢᱮᱢ ᱞᱟᱹᱭᱟᱹᱧ ᱠᱮᱭᱟ, ᱛᱩᱯᱩᱱᱤᱧ ᱦᱮᱡ ᱞᱮᱱᱟ, ᱱᱚᱣᱟ ᱜᱷᱟᱣ ᱨᱮ ᱢᱤᱫᱴᱤᱡ ᱦᱮᱸᱫᱮ ᱯᱩᱴᱷᱤ ᱜᱮᱨ ᱟᱠᱟᱫ ᱛᱤᱧᱟ᱾ ᱟᱪᱪᱷᱟ᱾ ᱟᱫᱚ ᱢᱟᱭᱟᱢ ᱡᱚᱨᱚᱭᱮᱱ ᱛᱤᱧᱟ᱾ ᱦᱮᱸ᱾ ᱚᱱᱟᱜᱮ᱾ ᱟᱫᱚ ᱟᱢ ᱢᱟ ᱚᱱᱟ ᱢᱟ ᱵᱟᱢ ᱞᱟᱹᱭ ᱟᱹᱫᱤᱧ ᱛᱟᱦᱮᱱᱮ᱾ ᱥᱮᱛᱟᱜ ᱠᱷᱚᱱᱮᱢ ᱞᱟᱹᱭᱟᱹᱧ ᱠᱟᱱᱟ᱾ ᱥᱮᱛᱟᱜ ᱫᱚ ᱪᱮᱫ? ᱦᱚᱞᱟ ᱠᱷᱚᱱ ᱥᱮ? ᱦᱚᱞᱟ ᱡᱮ ᱚᱱᱮ ᱱᱚ ᱵᱟᱡᱮ ᱦᱟᱴᱤᱧ ᱪᱟᱞᱟᱣ ᱞᱮᱱ ᱫᱚ᱾ ᱦᱳᱭ, ᱦᱳᱭ, ᱚᱱᱟ ᱢᱟᱧ ᱵᱩᱡᱷᱟᱹᱣ ᱫᱟᱲᱮᱭᱟᱜ ᱠᱟᱱ ᱜᱮᱭᱟ ᱠᱩᱢᱟᱹᱝ᱾ ᱟᱢ ᱫᱚ ᱵᱚᱦᱚᱜ ᱠᱚᱨᱮ ᱫᱚ ᱵᱩᱫᱷᱤ ᱫᱚ ᱢᱮᱱᱟᱜ ᱛᱟᱢᱟ ᱥᱮ ᱵᱟᱹᱱᱩᱜ ᱛᱟᱢᱟ ᱛᱟ? ᱪᱮᱫ ᱮᱢ ᱞᱟᱹᱭᱮᱜᱼᱟ ᱠᱩᱢᱟᱹᱝ? ᱵᱚᱦᱚᱜ ᱡᱩᱫᱤ, ᱱᱚᱜᱼᱚ ᱱᱟ ᱵᱚᱦᱚᱜ, ᱦᱮᱸ, ᱡᱩᱫᱤ ᱠᱷᱟᱨᱟᱯ ᱜᱮᱛᱤᱧᱟ, ᱦᱮᱸ, ᱛᱚᱵᱮ ᱫᱚ ᱤᱧ ᱦᱚᱲ ᱫᱚ ᱯᱟᱜᱽᱞᱟ ᱠᱟᱛᱮᱧ ᱫᱟᱬᱟ ᱵᱟᱲᱟ ᱠᱮᱭᱟ᱾ ᱤᱧ ᱫᱚ ᱵᱩᱫᱷᱤ ᱠᱚ ᱢᱮᱱᱟᱜ ᱛᱤᱧᱟ, ᱡᱚᱛᱚᱱᱟᱜ ᱢᱮᱱᱟᱜ ᱛᱤᱧᱟ᱾ ᱤᱧ ᱫᱩᱧ ᱪᱟᱞᱟᱠ ᱜᱮᱭᱟ ᱠᱩᱢᱟᱹᱝ, ᱵᱚᱠᱟ ᱵᱟᱢ ᱫᱚᱥ ᱫᱟᱲᱮᱧᱟ᱾ ᱮ ᱠᱩᱢᱟᱹᱝ, ᱛᱷᱤᱨᱚᱜ ᱢᱮᱥᱮ᱾ ᱟᱢ ᱫᱚ ᱞᱟᱹᱭ ᱢᱮᱥᱮ, ᱩᱱᱤ ᱦᱮᱸᱫᱮ ᱯᱩᱴᱷᱤ ᱜᱮᱨ ᱟᱠᱟᱫ ᱢᱮᱭᱟ, ᱩᱱᱤ ᱫᱚᱢ ᱴᱷᱤᱠᱟᱹ ᱟᱠᱟᱫᱮᱭᱟ? ᱚᱱᱠᱟ ᱢᱟ ᱟᱹᱰᱤ ᱜᱟᱱ ᱢᱮᱱᱟᱜ ᱠᱚᱣᱟ ᱦᱮᱸᱫᱮ ᱦᱮᱸᱫᱮ ᱠᱚ ᱧᱮᱞ ᱢᱮ, ᱧᱮᱞ ᱢᱮ, ᱦᱮᱸ᱾ ᱦᱮᱸ, ᱤᱧ ᱢᱟ ᱩᱢᱩᱜ ᱤᱧ ᱟᱬᱜᱚ ᱞᱮᱱᱟ, ᱱᱚᱰᱮ ᱜᱮᱨ ᱠᱤᱫᱤᱧᱟ᱾ ᱦᱮᱸ, ᱡᱚᱠᱷᱚᱱᱮ ᱜᱮᱨ ᱠᱤᱫᱤᱧᱟ, ᱦᱮᱸ, ᱱᱚᱝᱠᱟ ᱠᱮᱫ ᱤᱧ ᱡᱟᱸᱜᱟ᱾ ᱦᱮᱸ, ᱱᱚᱝᱠᱟ ᱠᱮᱫ ᱟᱢ? ᱦᱳᱭ, ᱛᱟᱯᱚᱨᱮ? ᱱᱚᱝᱠᱟ ᱠᱮᱫ ᱤᱧ ᱡᱟᱸᱜᱟ ᱡᱚᱠᱷᱚᱱ, ᱯᱷᱟᱱᱴᱤᱞ ᱮᱱᱟ? ᱫᱟᱹᱲ ᱠᱮᱜᱼᱟᱭ, ᱫᱟᱹᱲᱮᱫ ᱛᱟᱦᱮᱸᱜ ᱟᱭ᱾ ᱦᱮᱸ, ᱱᱚᱝᱠᱟ ᱚᱱᱮ ᱡᱮ ᱜᱩᱞ, ᱜᱩᱞ ᱵᱟᱠᱚ ᱥᱟᱵᱟ ᱯᱷᱩᱴᱵᱚᱞ, ᱱᱚᱝᱠᱟ? ᱯᱩᱨᱟᱹ ᱱᱚᱝᱠᱟ ᱠᱟᱛᱮᱧ ᱡᱚᱢᱯ ᱠᱮᱜᱼᱟ᱾ ᱦᱮᱸ᱾ ᱤᱧ ᱥᱟᱵ ᱧᱟᱢ ᱞᱮᱫᱮᱭᱟ ᱱᱟᱥᱮᱱᱟᱜ, ᱛᱷᱟᱹᱭᱟᱹ ᱜᱚᱫ ᱠᱟᱹᱫᱤᱧᱟᱹᱧ ᱯᱷᱟᱱᱴᱤᱞ ᱮᱱᱟ᱾ ᱛᱷᱟᱹᱭᱟᱹ? ᱪᱮᱫ ᱛᱮ? ᱛᱷᱟᱹᱭᱟᱹ ᱠᱤᱫᱤᱧᱟᱭ ᱡᱟᱸᱜᱟ ᱛᱮ᱾ ᱯᱷᱟᱸᱫᱟ, ᱢᱮᱱᱫᱚ ᱯᱷᱟᱸᱫᱟ ᱠᱤᱫᱤᱧᱟᱭ ᱱᱚᱝᱠᱟ᱾ ᱮ ᱠᱩᱢᱟᱹᱝ᱾ ᱦᱮᱸ᱾ ᱟᱢ ᱫᱚ ᱦᱟᱹᱠᱩᱣᱟᱜ ᱠᱟᱴᱟ ᱫᱚ ᱢᱮᱱᱟᱜᱼᱟ? ᱪᱮᱫ ᱠᱚᱢ ᱞᱟᱹᱭᱮᱜᱼᱟ ᱢᱟᱥᱮ? ᱦᱟᱹᱠᱩᱣᱟᱜ ᱫᱚ ᱵᱟᱹᱱᱩᱜᱼᱟ᱾ ᱛᱚᱵᱮ ᱪᱮᱫ ᱛᱮ ᱯᱷᱟᱸᱫᱟ ᱠᱤᱫᱤᱧᱟᱭ? ᱪᱩᱯᱤ ᱛᱮ᱾ ᱱᱚᱜᱼᱚᱭ ᱱᱚᱝᱠᱟ ᱵᱟ, ᱱᱚᱜᱼᱚᱭ ᱱᱚᱝᱠᱟ, ᱱᱚᱜᱼᱚᱭ ᱱᱚᱝᱠᱟ᱾ ᱦᱮᱸ? ᱦᱳᱭ᱾ ᱪᱩᱯᱤ ᱛᱮ ᱯᱷᱟᱸᱫᱟ ᱜᱚᱫ ᱠᱟᱹᱫᱤᱧᱟᱭ ᱵᱟ᱾ ᱦᱳᱭ, ᱠᱟᱴᱟ ᱫᱚ ᱵᱟᱹᱱᱩᱜ ᱛᱟᱠᱚᱣᱟ ᱦᱟᱹᱠᱩᱣᱟᱜ ᱫᱚ᱾ ᱦᱳᱭ, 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 ᱵᱟᱹᱱᱩᱜ ᱛᱟᱠᱚᱣᱟ, ᱦᱳᱭ᱾ ᱠᱟᱴᱟ ᱫᱚ ᱵᱟᱹᱱᱩᱜ ᱛᱟᱠᱚᱣᱟ, ᱦᱳᱭ, ᱦᱳᱭ, ᱦᱟᱹᱠᱩᱣᱟᱜ ᱫᱚ᱾ ᱤᱧ ᱢᱟ ᱰᱟᱝᱨᱤ ᱜᱩᱯᱤ ᱠᱚᱛᱮ ᱫᱟᱠᱟ ᱠᱚ ᱨᱮᱸᱜᱮᱡ ᱪᱟᱵᱟ ᱠᱤᱫᱤᱧᱟ, ᱱᱚᱰᱮᱧ ᱦᱮᱡ ᱮᱱᱟ, ᱟᱢᱤᱧ ᱩᱭᱩᱝ ᱠᱮᱫ ᱢᱮᱛᱮ, ᱱᱚᱣᱟ ᱠᱟᱛᱷᱟ ᱱᱚᱝᱠᱟ ᱠᱟᱱᱟ, ᱤᱧ ᱢᱟ ᱫᱟᱠᱟ ᱠᱚ ᱟᱹᱰᱤ ᱡᱳᱨ ᱨᱮᱸᱜᱮᱡ ᱤᱧ ᱠᱟᱱᱟ ᱠᱚ, ᱰᱟᱝᱨᱤ ᱠᱚᱠᱚ ᱫᱟᱹᱲ ᱠᱮᱫ ᱛᱤᱧᱟ᱾ ᱪᱚᱞᱚ ᱛᱚᱵᱮ, ᱪᱟᱞᱟᱜ ᱠᱟᱱᱟ᱾ ᱰᱟᱝᱨᱤ ᱞᱟᱜᱟ ᱜᱤᱧ ᱜᱚᱲᱚᱣᱟᱢᱟ, ᱪᱚᱞᱚ᱾ ᱫᱮᱞᱟ ᱞᱚᱜᱚᱱ, ᱜᱚᱲᱚ ᱞᱮ ᱤᱫᱤ ᱦᱚᱴᱚᱣᱟᱹᱧ ᱢᱮ ᱚᱲᱟᱜ᱾ ᱵᱷᱟᱹᱜᱤ ᱮᱱᱟᱢ ᱞᱟᱹᱭ ᱟᱹᱫᱤᱧᱟ, ᱵᱟᱠᱷᱟᱡ ᱢᱤᱫ ᱧᱤᱫᱟᱹᱧ ᱦᱚᱦᱚ ᱠᱮᱭᱟ ᱦᱩᱱᱟᱹᱝ᱾ ᱪᱮᱫ ᱤᱧ ᱞᱟᱹᱭᱟ, ᱢᱟ ᱫᱮᱞᱟ, ᱫᱮᱞᱟ, ᱫᱮᱞᱟ᱾ ᱪᱚᱞᱚ, ᱪᱚᱞᱚ᱾